ᱡᱚᱦᱟᱨ ᱜᱮ᱾ ᱛᱮᱦᱮᱧ ᱱᱚᱣᱟ ᱥᱤᱸᱜᱟᱹᱲ ᱚᱠᱛᱚ ᱛᱮᱦᱮᱧ ᱥᱟᱹᱨᱤ ᱱᱤᱭᱩᱡᱽ ᱱᱚᱜᱼᱚᱭ ᱪᱮᱱᱮᱞ ᱨᱮᱧ ᱦᱮᱡ ᱮᱱᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱟᱦᱟᱸ ᱫᱚ ᱥᱟᱹᱨᱤ ᱫᱷᱚᱨᱚᱢ, ᱡᱟᱦᱟᱸ ᱫᱚ ᱫᱤᱞᱞᱤ ᱫᱷᱟᱹᱨᱤᱡ ᱡᱟᱦᱟᱸ ᱟᱵᱚ ᱱᱚᱜᱼᱚᱭ ᱥᱮᱱ ᱮᱱ ᱛᱟᱵᱚᱱᱟ, ᱱᱚᱣᱟ ᱞᱮᱠᱟᱛᱮ ᱟᱵᱚ ᱥᱟᱱᱛᱟᱲ ᱡᱟᱹᱛ ᱥᱮ ᱫᱷᱟᱹᱨᱛᱤ ᱡᱟᱠᱟᱛ ᱨᱮᱱ ᱥᱟᱱᱛᱟᱲ ᱜᱮ ᱱᱚᱣᱟ ᱫᱚ ᱟᱹᱰᱤ ᱜᱚᱨᱚᱵᱽ ᱠᱚ ᱟᱴᱠᱟᱨ ᱮᱫᱟ᱾ ᱡᱟᱦᱟᱸᱭ ᱠᱚ ᱥᱟᱹᱨᱤ ᱫᱷᱚᱨᱚᱢ ᱵᱤᱥᱥᱟᱹᱥᱤ, ᱥᱟᱹᱨᱤ ᱫᱷᱚᱨᱚᱢ ᱯᱟᱹᱛᱭᱟᱹᱣ ᱦᱚᱲ ᱠᱚ ᱟᱨᱠᱤ, ᱱᱩᱠᱩ ᱫᱚ ᱟᱹᱰᱤ ᱨᱟᱹᱥᱠᱟᱹ, ᱡᱮᱢᱚᱱ ᱤᱧ ᱦᱚᱸ ᱟᱹᱰᱤ ᱨᱟᱹᱥᱠᱟᱹᱧ ᱵᱩᱡᱽ ᱮᱫᱟ᱾ ᱚᱱᱠᱟᱜᱮ ᱱᱚᱣᱟ ᱮᱞᱟᱠᱟ ᱠᱚᱨᱮ ᱡᱟᱦᱟᱸ ᱫᱟᱬᱟ ᱠᱟᱛᱮᱫ ᱡᱟᱦᱟᱸ ᱤᱧ ᱧᱮᱞ ᱮᱫᱟ, ᱢᱟᱱᱮ ᱟᱹᱰᱤ ᱦᱚᱲᱜᱮ ᱱᱚᱣᱟ ᱨᱮᱭᱟᱜ ᱨᱟᱹᱥᱠᱟᱹ ᱫᱚᱠᱚ ᱥᱚᱫᱚᱨ ᱮᱫᱟ᱾ ᱟᱨ ᱪᱮᱫᱟᱜ ᱥᱮ ᱱᱚᱜᱼᱚᱭ ᱟᱵᱚ ᱡᱟᱦᱟᱸ ᱫᱚ ᱥᱟᱹᱨᱤ ᱫᱷᱚᱨᱚᱢ ᱫᱚ ᱱᱤᱛᱚᱜ ᱨᱮᱭᱟᱜ ᱛᱚ ᱵᱟᱝ ᱠᱟᱱᱟ, ᱱᱚᱣᱟ ᱫᱚ ᱵᱚᱦᱩ ᱡᱩᱜᱽ, ᱱᱚᱣᱟ ᱨᱮᱭᱟᱜ ᱡᱟᱦᱟᱸ ᱫᱚ ᱵᱚᱭᱮᱥ, ᱱᱚᱣᱟ ᱫᱚ ᱞᱟᱹᱭ ᱵᱟᱝ ᱜᱟᱱᱚᱜᱼᱟ᱾ ᱢᱮᱱ ᱛᱚᱨᱟ ᱜᱟᱱᱚᱜᱼᱟ, ᱱᱚᱜᱼᱚᱭ ᱡᱮ ᱱᱚᱣᱟ ᱫᱷᱟᱹᱨᱛᱤ ᱦᱚᱸ ᱵᱚᱸᱜᱟ ᱵᱩᱨᱩᱣᱟᱜ ᱥᱤᱨᱡᱚᱱ, ᱱᱚᱣᱟ ᱫᱷᱟᱹᱨᱛᱤ ᱨᱮ ᱟᱵᱚ ᱦᱚᱸ ᱢᱟᱹᱱᱢᱤ ᱦᱚᱸ ᱵᱚᱸᱜᱟ ᱥᱤᱨᱡᱚᱱ, ᱟᱨ ᱱᱚᱜᱼᱚ ᱱᱟ ᱡᱟᱦᱟᱸ ᱟᱹᱨᱤᱪᱟᱹᱞᱤ, ᱞᱟᱭᱼᱞᱟᱠᱪᱟᱨ, ᱱᱚᱣᱟ ᱦᱚᱸ ᱵᱚᱸᱜᱟ ᱵᱩᱨᱩᱣᱟᱜ ᱮᱢ ᱪᱟᱞ ᱟᱹᱨᱤᱪᱟᱹᱞᱤ᱾ ᱟᱫᱚ ᱱᱚᱜᱼᱚᱭ ᱡᱮ ᱵᱟᱧᱪᱟᱜ ᱞᱟᱹᱜᱤᱫ ᱛᱮ ᱡᱟᱦᱟᱸ ᱟᱵᱚᱨᱮᱱ ᱦᱚᱲ ᱠᱚ ᱨᱤᱠᱟᱹ ᱞᱮᱫ, ᱡᱟᱦᱟᱸ ᱫᱚ 12 ᱫᱤᱱ 12 ᱵᱚᱪᱷᱚᱨ ᱡᱟᱦᱟᱸ ᱠᱚ ᱱᱚᱜᱼᱚᱭ ᱠᱚ ᱵᱟᱧᱪᱟᱜ ᱞᱟᱹᱜᱤᱫ ᱠᱚ ᱤᱪᱷᱟᱹ ᱞᱮᱫ, ᱞᱮᱯᱷᱮᱡ ᱛᱮᱨᱮᱞ ᱠᱷᱚᱫᱮ ᱢᱟᱛᱠᱚᱢ, ᱱᱚᱣᱟ ᱫᱚ ᱮᱠᱢᱟᱛᱨᱚ ᱱᱩᱭ ᱨᱤᱴᱷᱟᱹ ᱜᱚᱸᱥᱟᱭᱟᱜ ᱟᱹᱭᱩᱨ ᱥᱩᱛᱩᱜ ᱥᱮ ᱩᱫᱩᱜ ᱫᱤᱥᱟᱹ ᱛᱟᱞᱟ ᱛᱮᱜᱮ ᱡᱟᱦᱟᱸ ᱞᱩᱜᱩ ᱵᱩᱨᱩ ᱥᱟᱹᱨᱤ ᱥᱟᱨᱡᱚᱢ ᱫᱟᱨᱮ ᱫᱷᱤᱨᱤ ᱪᱟᱹᱴᱟᱹᱱᱤ ᱨᱮ ᱚᱸᱰᱮ ᱜᱟᱞᱢᱟᱨᱟᱣ ᱞᱮᱱᱟ᱾ ᱚᱱᱟ ᱜᱟᱞᱢᱟᱨᱟᱣ ᱨᱮ ᱵᱚᱸᱜᱟ ᱵᱩᱨᱩ ᱠᱚᱦᱚᱸ ᱠᱚ ᱫᱩᱲᱩᱵ ᱛᱤᱸᱜᱩ ᱨᱮᱠᱚ ᱛᱟᱦᱮᱸ ᱠᱟᱱᱟ᱾ ᱟᱫᱚ ᱚᱸᱰᱮ ᱜᱮ ᱱᱚᱣᱟ ᱞᱩᱜᱩ ᱵᱩᱨᱩ ᱜᱷᱚᱱᱴᱟ ᱵᱟᱲᱮ ᱨᱮᱜᱮ ᱱᱚᱣᱟ ᱜᱟᱞᱢᱟᱨᱟᱣ ᱠᱟᱛᱮ ᱱᱚᱣᱟ ᱜᱚᱴᱟᱭᱮᱱᱟ, 12 ᱠᱷᱚᱸᱰ ᱞᱮᱠᱟᱛᱮ ᱢᱟᱹᱱᱢᱤ ᱵᱟᱧᱪᱟᱜ ᱨᱮᱭᱟᱜ ᱢᱤᱫᱴᱟᱝ ᱦᱚᱨᱟ ᱠᱚ ᱧᱟᱢ ᱠᱮᱫᱟ᱾ ᱚᱱᱟ ᱫᱚ ᱚᱠᱟ ᱠᱚ? ᱚᱱᱟ ᱫᱚ ᱡᱟᱦᱮᱨ ᱜᱟᱲ, ᱡᱟᱱᱛᱷᱟ ᱜᱟᱲ, ᱮᱨᱚᱜ ᱥᱤᱢ, ᱢᱟᱜᱽ ᱥᱤᱢ, ᱡᱚᱢ ᱥᱤᱢ ᱵᱤᱱᱛᱤ, ᱠᱟᱨᱟᱢ ᱵᱤᱱᱛᱤ, ᱪᱷᱩᱛ, ᱪᱷᱟᱹᱴᱭᱟᱹᱨ, ᱜᱚᱜ ᱥᱟᱦᱟᱱ, ᱟᱹᱨᱤᱪᱟᱹᱞᱤ, ᱱᱚᱜᱼᱚᱭ ᱡᱮ ᱵᱟᱯᱞᱟ ᱠᱚ, ᱱᱚᱝᱠᱟ ᱠᱟᱛᱮ ᱱᱚᱜᱼᱚᱭ 12 ᱠᱷᱚᱸᱰ᱾ ᱟᱫᱚ ᱱᱚᱜᱼᱚ ᱱᱟ ᱟᱹᱨᱤᱪᱟᱹᱞᱤ ᱵᱟᱧᱪᱟᱣ ᱞᱟᱹᱜᱤᱫ ᱛᱮ ᱟᱹᱛᱩ ᱢᱚᱬᱮ ᱦᱚᱲ ᱱᱚᱝᱠᱟᱱᱟᱜ ᱠᱟᱛᱷᱟ ᱧᱩᱢ ᱦᱟᱞᱟᱝ ᱮᱱᱟ᱾ ᱟᱫᱚ ᱚᱱᱟ ᱟᱹᱛᱩ ᱢᱚᱬᱮ ᱦᱚᱲ ᱫᱚ ᱚᱠᱚᱭ ᱠᱚ? ᱩᱱᱠᱩ ᱫᱚ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱠᱩᱰᱟᱹᱢ᱾ ᱟᱫᱚ ᱱᱩᱠᱩ ᱠᱚ ᱡᱟᱦᱟᱸ ᱠᱚᱫᱚ 12 ᱠᱷᱚᱸᱰ ᱞᱮᱠᱟᱛᱮ ᱡᱟᱦᱟᱸ ᱫᱚ ᱵᱟᱧᱪᱟᱜ ᱦᱚᱨᱟ, ᱱᱩᱠᱩ ᱚᱱᱟᱨᱮ ᱫᱟᱭᱤᱛᱛᱚ ᱥᱮ ᱫᱟᱭᱵᱷᱟᱨ ᱞᱮᱠᱟᱛᱮ ᱠᱚ ᱛᱟᱦᱮᱱᱟ᱾ ᱥᱟᱶᱛᱮ ᱚᱱᱟ ᱟᱹᱛᱩ ᱨᱮᱱ ᱥᱟᱱᱟᱢ ᱜᱩᱱᱤ ᱜᱩᱨᱤᱵ ᱥᱮ ᱥᱳᱞᱳ ᱟᱱᱟ ᱥᱟᱱᱟᱢ ᱠᱚᱜᱮ ᱠᱚ ᱛᱟᱦᱮᱱᱟ᱾ ᱟᱫᱚ ᱱᱩᱠᱩ ᱪᱮᱛᱟᱱ ᱨᱮᱫᱚ ᱵᱤᱥᱮᱥ ᱠᱚᱨᱮ ᱫᱟᱭᱤᱛᱛᱚ ᱞᱟᱫᱮ ᱛᱟᱦᱮᱸᱭᱮᱱᱟ᱾ ᱟᱫᱚ ᱚᱱᱟ ᱞᱮᱠᱟᱛᱮ ᱛᱮᱦᱮᱧ ᱟᱵᱚᱣᱟᱜ ᱱᱚᱣᱟ ᱥᱚᱢᱟᱡᱽ ᱵᱮᱵᱚᱥᱛᱷᱟ ᱥᱮ ᱞᱟᱠᱪᱟᱨ ᱟᱹᱨᱤᱪᱟᱹᱞᱤ ᱡᱟᱦᱟᱸ ᱠᱚ ᱢᱮᱱᱟᱜ 12 ᱠᱷᱚᱸᱰ ᱞᱮᱠᱟᱛᱮ ᱱᱚᱜᱼᱚᱭ ᱪᱟᱞᱟᱜ ᱠᱟᱱᱟ ᱥᱮ ᱵᱷᱚᱵᱤᱥᱥᱚᱛ ᱦᱚᱸ ᱪᱟᱞᱟᱜᱼᱟ᱾ ᱛᱮᱦᱮᱧ ᱚᱱᱟ ᱞᱮᱠᱟ ᱛᱮᱜᱮ ᱢᱤᱫᱴᱟᱝ ᱥᱟᱱᱛᱟᱲ ᱡᱟᱹᱛ ᱞᱮᱠᱟᱛᱮ ᱛᱮᱦᱮᱧ ᱟᱵᱚᱣᱟᱜ ᱩᱯᱨᱩᱢ ᱢᱮᱱᱟᱜᱼᱟ᱾ ᱟᱨ ᱛᱮᱦᱮᱧ ᱟᱵᱚ ᱵᱚᱱ ᱵᱟᱲᱟᱭᱟ ᱱᱚᱜᱼᱚᱭ ᱡᱮ ᱵᱷᱟᱨᱚᱛ ᱵᱚᱨᱥᱚ, ᱱᱚᱣᱟ ᱫᱚ ᱟᱭᱢᱟ ᱱᱚᱰᱮ ᱢᱚᱝᱜᱳᱞ ᱯᱟᱴᱷᱟᱱ 600 ᱵᱚᱪᱷᱚᱨ ᱠᱚ ᱨᱟᱡᱚᱛᱛᱚ ᱟᱠᱟᱫᱟ᱾ ᱩᱱᱠᱩ ᱥᱟᱶ ᱟᱵᱚᱨᱮᱱ ᱱᱚᱣᱟ ᱟᱹᱜᱤᱞ ᱦᱟᱯᱲᱟᱢ ᱠᱚᱠᱚ ᱞᱟᱹᱲᱦᱟᱹᱭ ᱟᱠᱟᱫᱟ᱾ ᱚᱱᱟ ᱛᱟᱭᱚᱢ ᱟᱨᱚ ᱱᱩᱠᱩ ᱤᱝᱨᱮᱡᱽ 200 ᱵᱚᱪᱷᱚᱨ ᱠᱚ ᱨᱟᱡᱚᱛᱛᱚ ᱟᱠᱟᱫᱟ᱾ ᱢᱮᱱᱠᱷᱟᱱ ᱱᱚᱜᱼᱚᱭ ᱡᱮ ᱡᱟᱦᱟᱸ ᱫᱚ ᱤᱝᱨᱮᱡᱽ ᱪᱚᱞᱟᱠᱟᱞᱤᱱ ᱡᱟᱦᱟᱸ ᱫᱚ 1861 ᱠᱷᱚᱱ ᱡᱟᱦᱟᱸ ᱫᱚ ᱦᱚᱲ ᱞᱮᱠᱷᱟ ᱠᱚ ᱡᱟᱦᱟᱸ ᱮᱦᱚᱵ ᱞᱮᱱ, ᱟᱫᱚ ᱛᱮᱦᱮᱧ ᱡᱟᱦᱟᱸ ᱫᱚ 1947 ᱨᱮ ᱵᱷᱟᱨᱚᱛ ᱥᱟᱫᱷᱤᱱ ᱮᱱ, ᱟᱫᱚ 49 ᱥᱟᱞ ᱥᱮᱱ ᱟᱫᱚ ᱟᱵᱚ ᱱᱚᱜᱼᱚᱭ ᱡᱟᱦᱟᱸ ᱫᱚ ᱱᱚᱣᱟ ᱫᱤᱥᱚᱢ ᱨᱮ ᱡᱟᱦᱟᱸᱭ ᱠᱚᱠᱚ ᱱᱩᱠᱩ ᱠᱚ ᱦᱮᱡ ᱠᱟᱛᱮᱫ ᱡᱟᱦᱟᱸ ᱠᱚᱠᱚ ᱨᱟᱡᱚᱛᱛᱚ ᱠᱚ ᱞᱟᱵᱷ ᱟᱠᱟᱫᱟ, ᱟᱫᱚ ᱩᱱᱠᱩ ᱫᱚ ᱢᱤᱫᱴᱟᱝ ᱵᱷᱟᱨᱚᱛ ᱥᱟᱫᱷᱤᱱ ᱯᱚᱨᱮ ᱫᱚᱠᱚ ᱢᱮᱛᱟ ᱠᱚᱣᱟ ᱪᱷᱟᱹᱴᱭᱟᱹᱨ ᱮᱱᱟ᱾ ᱚᱠᱚᱭ ᱫᱚ ᱡᱳᱭᱱᱚ, ᱵᱳᱭᱫᱷᱚ, ᱥᱤᱠᱷ, ᱦᱤᱱᱫᱩ, ᱢᱩᱥᱞᱤᱢ, ᱠᱷᱨᱤᱥᱴᱟᱱ᱾ ᱟᱫᱚ ᱠᱷᱟᱱ ᱟᱵᱚ ᱫᱚ ᱟᱭᱢᱟ ᱠᱚ ᱞᱟᱹᱲᱦᱟᱹᱭ ᱠᱟᱫᱟ᱾ ᱟᱫᱚ ᱚᱱᱠᱟ ᱠᱟᱛᱮᱫ ᱟᱫᱚ ᱟᱵᱚ ᱫᱚ ᱛᱟᱦᱞᱮ ᱥᱚᱨᱠᱟᱨᱤ ᱢᱟᱱᱮ ᱱᱚᱛᱷᱤᱠᱚᱨᱚᱱ ᱨᱮᱜᱮ ᱟᱵᱚᱣᱟᱜ ᱫᱷᱚᱨᱚᱢ ᱠᱚᱨᱚᱢ ᱫᱚ ᱛᱟᱦᱮᱸᱭᱮᱱᱟ᱾ ᱟᱫᱚ ᱩᱱᱨᱮ ᱡᱟᱦᱟᱸ ᱫᱚ 1954 ᱥᱟᱞ ᱨᱮ ᱡᱟᱦᱟᱸ ᱫᱚ ᱛᱮᱦᱮᱧ ᱥᱚᱝᱵᱤᱫᱷᱟᱱ ᱥᱚᱝᱥᱳᱫᱷᱚᱱ ᱥᱚᱝᱡᱳᱡᱚᱱ ᱮᱱᱟ, ᱚᱱᱟ ᱞᱮᱠᱟᱛᱮ ᱟᱵᱚ ᱫᱚ 1954 ᱥᱟᱞ ᱥᱯᱮᱥᱟᱞ ᱢᱮᱱᱮᱡᱽ ᱮᱠᱴ ᱟᱭᱤᱱ, ᱡᱟᱦᱟᱸ ᱫᱚ ᱵᱷᱟᱨᱚᱛ ᱥᱚᱨᱠᱟᱨᱟᱜ ᱠᱷᱟᱛᱟ ᱨᱮ ᱱᱚᱛᱷᱤᱵᱷᱩᱠᱛᱚ ᱠᱟᱛᱮ ᱛᱟᱦᱮᱸᱭᱮᱱᱟ᱾ ᱟᱫᱚ ᱚᱱᱟ ᱞᱮᱠᱟᱛᱮ ᱟᱵᱚ ᱫᱚ ᱢᱟᱱᱮ ᱩᱱ ᱥᱚᱢᱚᱭ ᱥᱚᱨᱠᱟᱨ ᱟᱵᱚ ᱞᱮᱠᱟᱛᱮ ᱵᱤᱪᱟᱹᱨ ᱟᱪᱟᱨ, ᱟᱠᱚ ᱞᱮᱠᱟᱛᱮ ᱵᱟᱧᱪᱟᱜ ᱨᱮᱭᱟᱜ ᱚᱫᱷᱤᱠᱟᱨ, ᱚᱱᱟ ᱞᱮᱠᱟᱛᱮ ᱛᱟᱸᱵᱟ ᱯᱟᱴᱟ ᱦᱚᱸᱭ ᱮᱢᱟᱫ ᱵᱚᱱ ᱛᱟᱦᱮᱱᱟ᱾ ᱦᱮᱸ, ᱟᱫᱚ ᱱᱚᱣᱟ ᱛᱟᱸᱵᱟ ᱯᱟᱴᱟ ᱫᱚ ᱤᱧ ᱵᱟᱨᱦᱟ ᱫᱤᱥᱚᱢ ᱯᱟᱨᱜᱟᱱᱟ ᱵᱟᱵᱟᱣᱟᱜ ᱛᱟᱦᱮᱸ ᱠᱟᱱᱟ, ᱚᱱᱟᱧ ᱧᱮᱞ ᱛᱤᱭᱳᱜ ᱠᱟᱫᱟ ᱢᱟᱹᱞᱪᱷᱟᱹ ᱢᱟᱹᱞᱪᱷᱟᱹ᱾ ᱛᱟᱸᱵᱟ ᱯᱟᱴᱟ ᱫᱚ ᱱᱚᱜᱼᱚᱭ ᱢᱟᱱᱮ ᱱᱚᱝᱠᱟᱱᱟᱜ, ᱱᱚᱜᱼᱚᱭ ᱡᱮ ᱥᱟᱱᱛᱟᱲ ᱢᱟᱱᱮ ᱟᱠᱚ ᱞᱮᱠᱟᱛᱮ ᱡᱟᱦᱟᱸ ᱠᱚᱫᱚ ᱱᱚᱜᱼᱚᱭ ᱡᱮ ᱵᱟᱧᱪᱟᱜ ᱨᱮᱭᱟᱜ ᱦᱚᱨᱟ ᱥᱮ ᱱᱚᱜᱼᱚᱭ ᱡᱮ ᱠᱳᱱᱳ ᱥᱚᱢᱚᱥᱥᱟ ᱠᱚ ᱦᱩᱭ ᱞᱮᱱᱠᱷᱟᱱ ᱵᱤᱪᱟᱹᱨ ᱟᱪᱟᱨ, ᱥᱟᱢᱟᱡᱤᱠ ᱨᱟᱹᱭ ᱨᱤᱛ ᱡᱟᱦᱟᱸ ᱠᱚ ᱢᱮᱱᱟᱜ ᱛᱟᱠᱚᱣᱟ, ᱱᱚᱣᱟ ᱟᱠᱚ ᱞᱮᱠᱟ ᱛᱮᱠᱚ ᱧᱮᱞ ᱥᱟᱢᱴᱟᱣ ᱫᱟᱲᱮᱭᱟᱜᱼᱟ ᱥᱮ ᱵᱤᱪᱟᱹᱨ ᱦᱚᱸᱠᱚ ᱵᱤᱪᱟᱹᱨ ᱫᱟᱲᱮᱭᱟᱜᱼᱟ᱾ ᱟᱫᱚ ᱱᱚᱣᱟ ᱞᱮᱠᱟᱛᱮ ᱢᱤᱫᱴᱟᱝ ᱚᱱᱟ ᱫᱚ ᱩᱱ ᱥᱚᱢᱚᱭ ᱡᱟᱦᱟᱸᱭ ᱜᱚᱵᱷᱚᱨᱱᱚᱨ ᱚᱱᱟ ᱛᱟᱸᱵᱟ ᱯᱟᱴᱟ ᱚᱱᱟ ᱫᱚ ᱞᱟᱭᱥᱮᱱᱥ ᱞᱮᱠᱟ ᱱᱩᱠᱩᱭ ᱮᱢᱟᱫ ᱠᱚ ᱛᱟᱦᱮᱱᱟ᱾ ᱟᱫᱚ ᱩᱱᱨᱮ ᱧᱮᱞ ᱦᱩᱭ ᱞᱮᱱᱟ, ᱟᱫᱚ ᱚᱱᱟ ᱫᱚ ᱵᱟᱝ ᱩᱨᱩᱢᱚᱜ ᱠᱟᱱᱟ, ᱢᱟᱹᱞᱪᱷᱟᱹ ᱪᱟᱵᱟᱣ ᱠᱟᱱᱟ, ᱦᱮᱸ ᱥᱮ᱾ ᱚᱱᱟ ᱚᱞ ᱠᱚ ᱛᱟᱦᱮᱸ ᱠᱟᱱ ᱜᱮᱭᱟ ᱚᱱᱟᱨᱮ, ᱟᱫᱚ ᱵᱟᱝ ᱩᱨᱩᱢᱚᱜ ᱠᱟᱱᱟ᱾ ᱡᱟᱦᱟᱸ ᱫᱚ ᱱᱚᱜᱼᱚᱭ ᱫᱷᱚᱨᱚᱢ ᱞᱟᱹᱭᱛᱮ ᱡᱟᱦᱟᱸ ᱫᱚ ᱢᱤᱫᱴᱮᱱ ᱥᱟᱱᱛᱟᱲ ᱵᱷᱤᱛᱤᱨ ᱨᱮ ᱡᱟᱦᱟᱸ ᱨᱟᱯᱟᱪᱟᱜ ᱦᱩᱭᱩᱜ ᱠᱟᱱᱟ, ᱦᱮᱸ, ᱦᱩᱭᱩᱜ ᱠᱟᱱᱟ᱾ ᱢᱮᱱᱠᱷᱟᱱ ᱱᱚᱜᱼᱚᱭ ᱥᱟᱹᱨᱤ ᱫᱷᱚᱨᱚᱢ ᱫᱚ ᱠᱤᱱᱛᱩ ᱱᱤᱛᱚᱜ ᱫᱚ ᱢᱟᱱᱮ ᱟᱹᱰᱤ ᱥᱟᱺᱜᱤᱧ ᱞᱟᱦᱟᱣ ᱠᱟᱱᱟ, ᱡᱟᱦᱟᱸ ᱫᱚ ᱯᱟᱨᱞᱟᱢᱮᱱᱴ ᱫᱩᱣᱟᱹᱨ ᱜᱟᱱᱟᱰᱤ ᱠᱷᱚᱱᱟᱜ ᱮᱠᱮᱵᱟᱨᱮ ᱚᱲᱟᱜ ᱵᱷᱤᱛᱟᱹᱨ ᱛᱮ, ᱡᱟᱦᱟᱸ ᱫᱚ ᱢᱟᱱᱮ ᱥᱚᱨᱠᱟᱨᱤ ᱡᱟᱦᱟᱸ ᱫᱚ ᱟᱞᱢᱟᱨᱤ ᱯᱷᱨᱤᱡᱽ ᱨᱮ ᱮᱠᱫᱚᱢ ᱥᱚᱝᱨᱚᱠᱠᱷᱚᱱ ᱟᱠᱟᱱᱟ᱾ ᱟᱨ ᱱᱤᱛᱚᱜ ᱫᱚ ᱮᱠᱢᱟᱛᱨᱚ ᱱᱚᱜᱼᱚᱱᱟ ᱡᱟᱦᱟᱸ ᱫᱚ ᱢᱟᱱᱮ ᱯᱟᱨᱞᱟᱢᱮᱱᱴ ᱨᱮ ᱛᱤᱥ ᱱᱚᱣᱟ ᱫᱚᱨᱵᱟᱨᱚᱜ ᱠᱟᱱᱟ, ᱛᱤᱥ ᱱᱚᱣᱟ ᱯᱟᱥᱚᱜ ᱠᱟᱱᱟ, ᱱᱚᱣᱟ ᱛᱟᱺᱜᱤ ᱛᱟᱲᱟᱜ ᱨᱮ ᱟᱵᱚ ᱢᱮᱱᱟᱜ ᱟᱠᱟᱫ ᱵᱚᱱᱟ᱾ ᱟᱨ ᱱᱚᱣᱟ ᱥᱟᱹᱨᱤ ᱫᱷᱚᱨᱚᱢ ᱫᱚ, ᱱᱚᱣᱟ ᱫᱚ ᱠᱳᱨᱴ ᱫᱚᱭ ᱧᱟᱢ ᱜᱮᱭᱟᱭ᱾ ᱟᱫᱚ ᱱᱚᱣᱟ ᱫᱚ ᱮᱠᱫᱚᱢ ᱞᱟᱦᱟᱣ ᱠᱟᱱᱟ, ᱱᱤᱛᱚᱜ ᱫᱚ ᱫᱤᱞᱞᱤ ᱨᱮ ᱢᱟᱱᱮ ᱥᱟᱹᱨᱤ ᱫᱷᱚᱨᱚᱢ ᱞᱮᱠᱟᱛᱮ ᱯᱷᱟᱭᱱᱮᱞ ᱠᱷᱮᱞ ᱪᱟᱞᱟᱜ ᱠᱟᱱᱟ᱾ ᱱᱚᱣᱟ ᱫᱚ ᱤᱧᱟᱹᱜ ᱯᱩᱨᱟᱹ ᱯᱟᱹᱛᱭᱟᱹᱣ ᱢᱮᱱᱟᱜ ᱛᱤᱧᱟᱹ, ᱥᱟᱹᱨᱤ ᱫᱷᱚᱨᱚᱢ ᱫᱚ ᱠᱳᱨᱴ ᱮ ᱧᱟᱢᱮᱫ ᱜᱮᱭᱟ᱾ ᱪᱮᱫᱟᱜ ᱥᱮ ᱥᱚᱨᱠᱟᱨᱤ ᱱᱚᱛᱷᱤᱠᱚᱨᱚᱱ ᱨᱮᱦᱚᱸ ᱱᱚᱜᱼᱚᱭ ᱟᱵᱚᱣᱟᱜ ᱥᱟᱹᱵᱩᱫ ᱞᱮᱠᱟᱛᱮ ᱡᱟᱦᱟᱸ ᱠᱚ ᱯᱨᱚᱢᱟᱱ ᱢᱮᱱᱟᱜ ᱟᱠᱟᱫᱟ ᱮᱵᱚᱝ ᱥᱮᱱᱥᱟᱥ ᱨᱮᱭᱟᱜ ᱨᱤᱯᱳᱨᱴ ᱞᱮᱠᱟᱛᱮ ᱦᱚᱸ ᱯᱨᱚᱢᱟᱱ ᱢᱮᱱᱟᱜ ᱟᱠᱟᱫᱟ, ᱚᱱᱟ ᱞᱮᱠᱟᱛᱮ ᱤᱧᱟᱹᱜ ᱮᱠᱫᱚᱢ ᱯᱟᱹᱛᱭᱟᱹᱣ ᱢᱮᱱᱟᱜᱼᱟ ᱡᱮ ᱥᱟᱹᱨᱤ ᱫᱷᱚᱨᱚᱢ ᱫᱚ ᱠᱳᱨᱴ ᱫᱚᱭ ᱧᱟᱢᱮᱫ ᱜᱮᱭᱟᱭ᱾ ᱟᱫᱚ ᱱᱚᱜᱼᱚᱭ ᱥᱟᱹᱨᱤ ᱫᱷᱚᱨᱚᱢ ᱨᱮᱭᱟᱜ ᱟᱹᱨᱤ ᱨᱮᱫᱚ ᱛᱮᱦᱮᱧ ᱡᱟᱦᱟᱸ ᱱᱚᱜᱼᱚᱭ ᱦᱟᱺᱰᱤ, ᱡᱟᱦᱟᱸ ᱫᱚᱠᱚ ᱞᱟᱹᱭᱟ ᱞᱟᱲ ᱥᱟᱠᱟᱢ ᱯᱚᱴᱚᱢ ᱦᱟᱺᱰᱤ, ᱟᱫᱚ ᱢᱟᱹᱱᱢᱤ ᱡᱚᱠᱷᱚᱱ ᱥᱤᱨᱡᱚᱱ ᱨᱮ, ᱟᱫᱚ ᱛᱟᱦᱞᱮ ᱩᱱ ᱥᱚᱢᱚᱭ ᱢᱟᱨᱟᱝ ᱵᱩᱨᱩᱣᱟᱜ ᱩᱫᱩᱜ ᱫᱤᱥᱟᱹ ᱛᱟᱞᱟ ᱛᱮᱜᱮ ᱢᱟᱹᱱᱢᱤ ᱵᱚᱨᱠᱮᱛ ᱞᱟᱹᱜᱤᱫ ᱛᱟᱦᱞᱮ ᱢᱤᱫᱴᱟᱝ ᱨᱟᱱ, ᱡᱟᱦᱟᱸ ᱫᱚ ᱞᱟᱲ ᱥᱟᱠᱟᱢ ᱯᱚᱴᱚᱢ ᱦᱟᱺᱰᱤ, ᱚᱱᱟᱭ ᱫᱚᱦᱚ ᱦᱚᱪᱚ ᱞᱮᱫ ᱠᱤᱱᱟ᱾ ᱟᱫᱚ ᱚᱱᱮ ᱚᱱᱟ ᱫᱚᱦᱚ ᱦᱚᱪᱚ ᱠᱟᱛᱮ ᱡᱟᱦᱟᱸ ᱫᱚ ᱱᱚᱣᱟ ᱢᱟᱱᱮ ᱱᱤᱭᱚᱢ ᱠᱟᱛᱮ ᱟᱨ ᱚᱱᱟᱭ ᱵᱟᱠᱷᱮᱲ ᱠᱟᱛᱮ ᱮ ᱪᱚᱰᱚᱨ ᱦᱚᱪᱚ ᱞᱮᱫ ᱠᱤᱱᱟ ᱟᱨ ᱵᱚᱸᱜᱟ ᱥᱟᱨᱮᱡ ᱚᱱᱟᱭ ᱧᱩ ᱦᱚᱪᱚ ᱞᱮᱫ ᱠᱤᱱᱟ᱾ ᱚᱱᱟᱭ ᱧᱩ ᱠᱟᱛᱮ ᱱᱩᱠᱤᱱ ᱤᱛᱟᱹ ᱠᱤᱱ ᱟᱨᱡᱟᱣ ᱞᱮᱫ ᱛᱮ ᱛᱮᱦᱮᱧ ᱢᱟᱹᱱᱢᱤᱭᱟᱜ ᱵᱚᱨᱠᱮᱛ ᱦᱩᱭ ᱠᱟᱱᱟ᱾ ᱱᱚᱣᱟ ᱟᱵᱚᱣᱟᱜ ᱥᱟᱹᱨᱤ ᱫᱷᱚᱨᱚᱢ ᱨᱮᱱᱟᱜ ᱡᱟᱦᱟᱸ ᱫᱚ ᱱᱟᱜᱟᱢ ᱥᱟᱠᱟᱢ ᱡᱟᱦᱟᱸᱭ ᱞᱟᱹᱭ ᱫᱟᱭ ᱥᱮ ᱵᱤᱱᱛᱤ ᱵᱟᱠᱷᱮᱲ ᱛᱟᱞᱟ ᱨᱮᱦᱚᱸ ᱡᱟᱦᱟᱸ ᱧᱟᱢᱚᱜ ᱠᱟᱱᱟ᱾ ᱟᱫᱚ ᱱᱚᱜᱼᱚ ᱱᱚᱝᱠᱟ ᱠᱟᱛᱮ ᱟᱵᱚ ᱫᱚ ᱥᱤᱨᱡᱚᱱ ᱨᱮᱦᱚᱸ ᱢᱮᱱᱟᱜ ᱟᱠᱟᱫᱟ᱾ ᱟᱨ ᱱᱚᱰᱮ ᱡᱟᱦᱟᱸ ᱫᱚ ᱱᱚᱜᱼᱚᱭ ᱢᱟᱱᱮ ᱵᱟᱯᱞᱟ ᱵᱤᱦᱟᱹ ᱨᱮ ᱟᱫᱚ ᱱᱚᱣᱟ ᱪᱚᱰᱚᱨ ᱥᱩᱢᱩᱱ, ᱵᱚᱸᱜᱟ ᱥᱩᱢᱩᱱ ᱜᱮ ᱟᱫᱚ ᱚᱱᱟ ᱞᱟᱲ ᱥᱟᱠᱟᱢ ᱯᱚᱴᱚᱢ ᱦᱟᱺᱰᱤ ᱟᱫᱚ ᱟᱵᱚ ᱫᱚᱵᱚᱱ ᱫᱚᱦᱚᱭᱟ᱾ ᱟᱫᱚ ᱱᱚᱜᱼᱚᱭ ᱡᱮ ᱞᱟᱲ ᱥᱟᱠᱟᱢ ᱯᱚᱴᱚᱢ ᱦᱟᱺᱰᱤ ᱫᱚ ᱢᱟᱹᱱᱢᱤ ᱠᱷᱮᱛᱨᱮ ᱨᱮ ᱱᱚᱣᱟ ᱫᱚ ᱢᱟᱹᱱᱢᱤ ᱵᱟᱹᱰ ᱞᱟᱹᱜᱤᱫ ᱛᱮ ᱥᱮ ᱵᱚᱨᱠᱮᱛ ᱞᱟᱹᱜᱤᱫ ᱛᱮ ᱱᱚᱣᱟ ᱵᱮᱣᱦᱟᱨ ᱞᱮᱱᱛᱮ, ᱟᱫᱚ ᱢᱟᱹᱱᱢᱤ ᱠᱚ ᱱᱚᱜᱼᱚᱭ ᱠᱚ ᱜᱚᱡ ᱜᱩᱨ ᱞᱮᱱᱠᱷᱟᱱ ᱩᱱ ᱥᱚᱢᱚᱭ ᱟᱹᱜᱤᱞ ᱦᱟᱯᱲᱟᱢ ᱵᱚᱸᱜᱟ ᱵᱩᱨᱩ ᱞᱟᱹᱭᱛᱮ ᱛᱤᱠᱤ ᱪᱟᱣᱞᱮ ᱨᱮ ᱚᱱᱟ ᱫᱚ ᱵᱮᱵᱚᱦᱟᱨᱚᱜᱼᱟ ᱦᱟᱺᱰᱤ ᱫᱚ᱾ ᱟᱨ ᱱᱚᱜᱼᱚᱭ ᱡᱟᱦᱟᱸ ᱠᱚᱫᱚ ᱟᱵᱚ ᱡᱟᱦᱮᱨ ᱡᱟᱱᱛᱷᱟ ᱜᱟᱲ ᱡᱟᱦᱟᱸ ᱠᱚ ᱢᱮᱱᱟᱜᱼᱟ, ᱦᱟᱹᱨᱭᱟᱹᱲ ᱵᱚᱸᱜᱟ ᱵᱩᱨᱩ ᱠᱚ ᱢᱮᱱᱟᱜᱼᱟ, ᱱᱚᱣᱟ ᱠᱚ ᱡᱟᱭᱜᱟ ᱨᱮᱫᱚ ᱠᱤᱱᱛᱩ ᱟᱵᱚ ᱫᱚ ᱦᱟᱺᱰᱤ ᱫᱚ ᱵᱟᱵᱚᱱ ᱵᱚᱸᱜᱟᱭᱟ᱾ ᱚᱱᱟ ᱫᱚ ᱥᱩᱫᱷᱩ ᱢᱟᱛᱨᱚ ᱢᱟᱱᱮ ᱚᱲᱟᱜ ᱵᱷᱤᱛᱟᱹᱨ ᱨᱮ ᱵᱟᱦᱟ ᱥᱚᱦᱨᱟᱭ ᱨᱮ ᱱᱩᱠᱩ ᱟᱹᱜᱤᱞ ᱦᱟᱯᱲᱟᱢ ᱠᱚ ᱞᱟᱹᱭ ᱛᱮᱜᱮ ᱱᱚᱣᱟ ᱫᱚᱵᱚᱱ ᱢᱟᱱᱮ ᱵᱚᱱ ᱫᱩᱞᱟ᱾ ᱟᱨ ᱱᱚᱜᱼᱚᱭ ᱡᱮ ᱡᱟᱦᱟᱸ ᱫᱚ ᱢᱟᱱᱮ ᱫᱟᱜ ᱪᱚᱰᱚᱨ ᱡᱟᱦᱟᱸ ᱦᱮᱡ ᱠᱟᱱᱟ, ᱱᱚᱣᱟ ᱫᱚ ᱠᱤᱱᱛᱩ ᱫᱟᱜ ᱪᱚᱰᱚᱨ ᱫᱚ ᱟᱵᱚᱣᱟᱜ ᱱᱚᱣᱟ ᱥᱟᱹᱨᱤ ᱫᱷᱚᱨᱚᱢ ᱨᱮᱭᱟᱜ ᱮᱠᱛᱤᱭᱟᱹᱨ ᱫᱚ ᱵᱟᱝ ᱠᱟᱱᱟ᱾ ᱚᱱᱟ ᱫᱚ ᱢᱤᱫᱴᱟᱝ ᱢᱟᱹᱱᱢᱤ ᱥᱤᱨᱡᱚᱱ ᱢᱤᱫᱴᱟᱝ ᱱᱤᱛᱤ ᱠᱟᱱᱟ᱾ ᱟᱫᱚ ᱚᱱᱟ ᱫᱚ ᱢᱮᱱ ᱛᱚᱨᱟ ᱜᱟᱱᱚᱜᱼᱟ, ᱥᱮ ᱡᱟᱦᱟᱸᱧ ᱵᱟᱲᱟᱭᱟ, ᱛᱮᱦᱮᱧ ᱱᱚᱜᱼᱚᱭ ᱡᱮ ᱫᱟᱜ ᱪᱚᱰᱚᱨ ᱱᱮᱢᱟᱪᱟᱨ ᱥᱮ ᱥᱮᱸᱜᱮᱞ ᱥᱚᱢᱟᱡᱽ, ᱱᱚᱣᱟ ᱫᱚ ᱮᱠᱢᱟᱛᱨᱚ ᱱᱩᱭ ᱥᱟᱞᱠᱷᱟᱱ ᱢᱩᱨᱢᱩᱣᱟᱜ ᱵᱮᱱᱟᱣ ᱥᱚᱢᱟᱡᱽ ᱠᱟᱱ ᱛᱟᱭᱟ, ᱥᱮ ᱩᱱᱤᱭᱟᱜ ᱢᱤᱫᱴᱟᱝ ᱟᱹᱨᱤ ᱠᱟᱱᱟ᱾ ᱠᱟᱨᱚᱱ ᱚᱱᱟ ᱞᱟᱦᱟ ᱫᱚ ᱚᱱᱠᱟᱱᱟᱜ ᱵᱟᱝ ᱛᱟᱦᱮᱸ ᱠᱟᱱᱟ, ᱟᱨ ᱱᱩᱭ ᱜᱮ ᱱᱚᱣᱟ ᱠᱚᱭ ᱪᱟᱨᱪᱟᱣ ᱮᱫᱟ, ᱱᱚᱣᱟ ᱠᱚᱭ ᱞᱟᱹᱭᱛᱮ ᱥᱤᱥᱥᱚ ᱠᱚ ᱢᱮᱱᱟᱜ ᱠᱚ ᱛᱟᱭᱟ᱾ ᱡᱮᱢᱚᱱ ᱤᱧᱟᱹᱜ ᱠᱟᱛᱷᱟ ᱫᱚ ᱱᱤᱭᱟᱹ ᱜᱮ, ᱟᱢᱟᱜ ᱫᱷᱚᱨᱚᱢ ᱟᱢᱟᱜ ᱧᱮᱞ ᱛᱟᱢ, ᱟᱞᱮᱭᱟᱜ ᱥᱟᱹᱨᱤ ᱫᱷᱚᱨᱚᱢ ᱡᱟᱛᱮ ᱟᱞᱚᱯᱮ ᱦᱮᱥᱲᱟᱣ ᱢᱟ᱾ ᱟᱨ ᱥᱟᱹᱨᱤ ᱫᱷᱚᱨᱚᱢ ᱡᱩᱫᱤ ᱱᱚᱣᱟ ᱱᱚᱝᱠᱟ ᱯᱮ ᱦᱮᱥᱲᱟᱣᱟ, ᱠᱤᱱᱛᱩ ᱯᱚᱨᱚᱵᱚᱨᱛᱤ ᱫᱤᱱ ᱨᱮ ᱥᱤᱢᱟᱹ ᱵᱟᱦᱨᱮᱜ ᱠᱟᱱᱟ, ᱮᱱᱦᱤᱞᱳᱜ ᱫᱚ ᱠᱤᱱᱛᱩ ᱟᱞᱮ ᱵᱟᱞᱮ ᱥᱟᱦᱟᱣ ᱫᱟᱲᱮᱭᱟᱜ ᱠᱷᱟᱱ ᱪᱮᱫ ᱪᱚᱝ ᱦᱩᱭᱩᱜᱼᱟ, ᱚᱱᱟ ᱫᱚ ᱵᱟᱹᱧ ᱢᱮᱱ ᱠᱮᱭᱟ᱾ ᱚᱱᱟᱧ ᱥᱟᱵᱫᱷᱟᱱᱮᱫ ᱯᱮᱭᱟ, ᱱᱚᱝᱠᱟ ᱢᱟᱱᱮ ᱮᱴᱟᱜ ᱫᱷᱚᱨᱢᱚ, ᱥᱟᱹᱨᱤ ᱫᱷᱚᱨᱚᱢ ᱪᱮᱛᱟᱱ ᱨᱮ ᱱᱚᱝᱠᱟᱱᱟᱜ ᱠᱟᱛᱷᱟ ᱡᱟᱛᱮ ᱟᱞᱚᱯᱮ ᱨᱚᱲ ᱢᱟ᱾ ᱱᱚᱣᱟ ᱫᱚ ᱥᱟᱹᱨᱤᱜᱮ, ᱱᱚᱜᱼᱚᱭ ᱡᱮ ᱥᱟᱱᱛᱟᱲ ᱛᱮᱦᱮᱧ ᱫᱷᱚᱨᱚᱢ ᱞᱟᱹᱭᱛᱮ ᱟᱵᱚ ᱡᱮ ᱢᱤᱫᱴᱟᱝ ᱞᱟᱹᱲᱦᱟᱹᱭ ᱥᱮ ᱡᱩᱫᱽᱫᱷᱚ ᱞᱮᱠᱟ ᱚᱵᱚᱥᱛᱷᱟ ᱡᱟᱦᱟᱸ ᱛᱮᱭᱟᱨ ᱠᱟᱱᱟ, ᱱᱚᱣᱟ ᱫᱚ ᱟᱹᱰᱤ ᱢᱟᱨᱟᱝ ᱫᱩᱠ ᱠᱟᱱᱟ᱾ ᱟᱫᱚ ᱚᱱᱟ ᱞᱮᱠᱟᱛᱮ ᱟᱵᱚ ᱥᱟᱹᱨᱤ ᱫᱷᱚᱨᱚᱢ ᱦᱚᱲ ᱫᱚ ᱢᱤᱫ ᱥᱚᱢᱚᱭ ᱟᱵᱚ ᱱᱚᱣᱟ ᱠᱚᱨᱮ ᱡᱟᱦᱟᱸᱭ ᱠᱚ ᱵᱩᱡᱽ ᱧᱟᱢ ᱦᱩᱭ ᱠᱟᱱᱟ, ᱱᱩᱠᱩ ᱫᱚ ᱢᱤᱫᱴᱟᱝ ᱥᱟᱨᱱᱟ ᱫᱷᱚᱨᱚᱢ ᱦᱚᱲ ᱠᱚ ᱚᱨᱜᱟᱱᱟᱭᱤᱡᱽ ᱮᱫᱟ, ᱱᱚᱣᱟ ᱫᱚ ᱟᱨᱚ ᱚᱠᱟ ᱞᱮᱠᱟᱨᱮ ᱥᱟᱨᱱᱟ ᱫᱷᱚᱨᱚᱢ ᱠᱚ ᱟᱹᱜᱩᱭᱮᱫᱟ, ᱱᱩᱠᱩ ᱠᱚ ᱦᱚᱲ ᱥᱟᱶ ᱫᱩᱲᱩᱵ ᱯᱟᱱᱛᱮ ᱞᱟᱹᱜᱤᱫ ᱛᱮᱦᱚᱸ ᱢᱤᱫᱴᱟᱝ ᱪᱮᱥᱴᱟ ᱵᱟᱲᱟ ᱦᱩᱭ ᱞᱮᱱᱟ᱾ ᱟᱫᱚ ᱢᱮᱱᱠᱷᱟᱱ ᱩᱱᱠᱩ ᱠᱚ ᱦᱚᱲ ᱠᱤᱪᱷᱩᱛᱮᱭ ᱢᱟᱱᱮ ᱥᱟᱹᱨᱤ ᱫᱷᱚᱨᱚᱢ ᱦᱚᱲ ᱥᱟᱶ ᱵᱟᱠᱚ ᱫᱩᱲᱩᱵ ᱛᱤᱸᱜᱩᱱᱟ᱾ ᱟᱨ ᱡᱚᱠᱷᱚᱱ ᱱᱚᱣᱟ ᱠᱚ ᱞᱟᱹᱭᱛᱮ ᱩᱱᱠᱩ ᱛᱚᱞᱟᱥ ᱵᱟᱲᱟ ᱦᱩᱭ ᱠᱟᱱ ᱜᱮᱭᱟ, ᱩᱱᱫᱚ ᱩᱱᱠᱩᱣᱟᱜ ᱠᱳᱱᱳ ᱯᱟᱛᱛᱟ ᱵᱟᱢ ᱧᱟᱢ ᱛᱟᱠᱚᱣᱟ᱾ ᱚᱛᱷᱚᱪᱚ ᱱᱩᱠᱩ ᱚᱠᱟ ᱪᱮᱫ ᱵᱩᱡᱽ ᱠᱟᱛᱮᱫ ᱱᱚᱣᱟ ᱠᱚᱠᱚ ᱪᱟᱨᱪᱟᱣᱟ, ᱢᱟᱱᱮ ᱟᱫᱚ ᱵᱟᱭ ᱫᱩᱲᱩᱵ ᱛᱤᱸᱜᱩ ᱞᱮᱱᱠᱷᱟᱱ ᱟᱫᱚ ᱪᱤᱠᱟᱹᱛᱮᱢ ᱢᱤᱫᱚᱜᱼᱟ? ᱠᱟᱛᱷᱟ ᱫᱚ ᱱᱚᱝᱠᱟ᱾ ᱟᱫᱚ ᱱᱚᱣᱟ ᱫᱚ ᱠᱤᱱᱛᱩ ᱱᱚᱣᱟ ᱫᱚ ᱵᱟᱹᱲᱤᱡ ᱡᱤᱱᱤᱥ ᱠᱟᱱ ᱜᱮᱭᱟ, ᱱᱚᱣᱟ ᱫᱚ ᱵᱮᱥ ᱡᱤᱱᱤᱥ ᱫᱚ ᱵᱟᱝ ᱠᱟᱱᱟ᱾ ᱦᱮᱸ, ᱫᱩᱲᱩᱵ ᱢᱤᱫ ᱠᱟᱛᱮ ᱜᱟᱞᱢᱟᱨᱟᱣ ᱫᱚ ᱮᱠᱟᱱᱛᱚ ᱱᱚᱣᱟ ᱵᱷᱩᱞ ᱥᱩᱫᱷᱨᱟᱹ ᱥᱩᱫᱷᱨᱤ ᱱᱚᱣᱟ ᱫᱚ ᱫᱚᱨᱠᱟᱨ ᱠᱟᱱᱟ᱾ ᱟᱫᱚ ᱛᱮᱦᱮᱧ ᱟᱵᱚ ᱥᱟᱹᱨᱤ ᱫᱷᱚᱨᱚᱢ ᱠᱚ ᱡᱟᱦᱟᱸ ᱫᱚ ᱱᱚᱜᱼᱚᱭ ᱫᱷᱚᱨᱚᱢ ᱠᱳᱰ ᱨᱮᱱᱟᱜ ᱡᱟᱦᱟᱸ ᱵᱚᱱ ᱞᱟᱹᱲᱦᱟᱹᱭᱫᱟ, ᱛᱮᱦᱮᱧ ᱚᱱᱟ ᱥᱟᱶᱛᱮ ᱟᱨᱚ ᱡᱟᱦᱟᱸ ᱱᱚᱰᱮ ᱧᱮᱞᱚᱜᱚᱜ ᱠᱟᱱᱟ, ᱱᱚᱜᱼᱚᱭ ᱡᱮ ᱟᱹᱫᱤᱵᱟᱹᱥᱤ ᱫᱷᱚᱨᱚᱢ ᱦᱚᱸ ᱛᱮᱦᱮᱧ ᱯᱟᱨᱞᱟᱢᱮᱱᱴ ᱨᱮ ᱟᱵᱚ ᱫᱮᱵᱽ ᱠᱩᱢᱟᱨ ᱫᱷᱟᱣ ᱱᱚᱣᱟᱭ ᱯᱟᱨᱞᱟᱢᱮᱱᱴ ᱨᱮᱭ ᱫᱟᱹᱵᱤ ᱮᱢ ᱟᱠᱟᱫᱟᱭ᱾ ᱦᱮᱸ, ᱟᱫᱚ ᱱᱩᱭ ᱫᱮᱵᱽ ᱠᱩᱢᱟᱨ ᱫᱷᱟᱣ ᱞᱟᱦᱟ ᱫᱚ ᱠᱤᱱᱛᱩ ᱢᱟᱱᱮ ᱥᱟᱨᱱᱟ ᱫᱷᱚᱨᱚᱢ ᱞᱟᱹᱭᱛᱮᱭ ᱞᱟᱲᱟᱣ ᱠᱟᱱᱟᱭ᱾ ᱢᱮᱱᱠᱷᱟᱱ ᱧᱮᱞ ᱮᱱᱟ 28 ᱛᱟᱹᱨᱤᱠᱷ ᱦᱤᱞᱳᱜ ᱫᱚ ᱠᱤᱱᱛᱩ ᱥᱯᱮᱥᱟᱞ ᱟᱹᱫᱤᱵᱟᱹᱥᱤ ᱞᱟᱹᱭᱛᱮ ᱫᱷᱚᱨᱚᱢ ᱞᱟᱹᱭᱛᱮ ᱡᱟᱛᱮ ᱠᱳᱰ ᱧᱟᱢᱚᱜ ᱢᱟ, ᱱᱚᱣᱟ ᱫᱟᱹᱵᱤᱭ ᱮᱢ ᱮᱫᱟ᱾ ᱟᱫᱚ ᱱᱚᱣᱟ ᱪᱮᱛᱟᱱ ᱨᱮᱦᱚᱸ ᱟᱵᱚᱨᱮᱱ ᱡᱟᱦᱟᱸᱭ ᱱᱩᱠᱩ ᱥᱟᱱᱛᱟᱲ ᱡᱟᱹᱛ ᱵᱷᱟᱭ ᱠᱚ, ᱛᱮᱦᱮᱧ ᱡᱟᱦᱟᱸᱭ ᱫᱚ ᱥᱟᱨᱱᱟ ᱥᱚᱢᱚᱨᱛᱷᱚᱱ ᱦᱚᱲ ᱠᱚ, ᱛᱮᱦᱮᱧ ᱥᱟᱨᱱᱟ ᱵᱟᱝ ᱢᱮᱱ ᱠᱟᱛᱮ ᱟᱹᱫᱤᱵᱟᱹᱥᱤ ᱠᱟᱛᱷᱟᱭ ᱫᱷᱚᱨᱚᱢᱮ ᱞᱟᱹᱭ ᱠᱟᱛᱮ ᱡᱟᱦᱟᱸ ᱚᱸᱰᱮᱭ ᱮᱢ ᱠᱮᱫ, ᱚᱱᱟ ᱪᱮᱛᱟᱱ ᱫᱚ ᱠᱳᱱᱳ ᱵᱤᱵᱨᱤᱛᱤ ᱩᱱᱠᱩᱣᱟᱜ ᱫᱚ ᱵᱟᱝ ᱨᱟᱠᱟᱵ ᱞᱮᱱᱟ᱾ ᱟᱫᱚ ᱠᱷᱟᱹᱞᱤ ᱥᱟᱹᱨᱤ ᱫᱷᱚᱨᱚᱢ ᱪᱮᱛᱟᱱ ᱨᱮᱜᱮ ᱢᱤᱫᱴᱟᱝ, ᱢᱟᱱᱮ ᱠᱚ ᱮᱴᱟᱠ ᱮᱫᱟ, ᱥᱟᱹᱨᱤ ᱫᱷᱚᱨᱚᱢ ᱪᱮᱛᱟᱱ ᱨᱮᱜᱮ ᱠᱚ ᱵᱟᱠᱷᱭᱟᱭᱮᱫᱟ᱾ ᱟᱫᱚ ᱮᱴᱟᱜ ᱫᱷᱚᱨᱚᱢ ᱫᱚ, ᱢᱟᱱᱮ ᱩᱱᱠᱩᱣᱟᱜ ᱫᱷᱚᱨᱚᱢ ᱨᱮᱭᱟᱜ ᱡᱩᱫᱤ ᱟᱠᱚᱣᱟᱜ ᱡᱟᱦᱟᱸ ᱡᱚᱥ ᱢᱮᱱᱟᱜᱼᱟ, ᱚᱵᱚᱥᱥᱳᱭ ᱩᱱᱠᱩᱣᱟᱜ ᱦᱚᱸᱭ ᱧᱟᱢᱟᱭ᱾ ᱛᱚᱵᱮ ᱤᱧᱤᱧ ᱞᱟᱹᱭᱟ, ᱱᱚᱜᱼᱚᱭ ᱥᱟᱹᱨᱤ ᱫᱷᱚᱨᱚᱢ ᱨᱮᱭᱟᱜ ᱡᱟᱦᱟᱸ ᱢᱤᱫᱴᱟᱝ ᱱᱟᱜᱟᱢ ᱢᱮᱱᱟᱜ ᱟᱠᱟᱫᱟ, ᱦᱮᱸ ᱥᱮ, ᱱᱟᱜᱟᱢ ᱥᱟᱠᱟᱢ ᱡᱟᱦᱟᱸ ᱢᱮᱱᱟᱜᱼᱟ, ᱚᱱᱟ ᱨᱚᱠᱚᱢ ᱛᱮ ᱡᱟᱦᱟᱸ ᱠᱚ ᱚᱸᱰᱮ ᱮᱢ ᱦᱩᱭ ᱠᱟᱱᱟ ᱰᱚᱠᱩᱢᱮᱱᱴ, ᱱᱚᱣᱟ ᱥᱟᱹᱨᱤ ᱫᱷᱚᱨᱚᱢ ᱫᱚ ᱠᱳᱰ ᱫᱚᱭ ᱧᱟᱢᱮᱫ ᱜᱮᱭᱟᱭ᱾ ᱟᱭ ᱨᱚᱯᱚᱲ ᱥᱟᱱᱟ ᱠᱚᱣᱟ, ᱤᱧᱟᱹᱜ ᱧᱩᱛᱩᱢ ᱫᱚ ᱨᱟᱢᱡᱤᱵᱚᱱ ᱦᱟᱸᱥᱫᱟ, ᱤᱧᱟᱹᱜ ᱚᱲᱟᱜ ᱫᱚ ᱠᱚᱢᱚ, ᱛᱷᱟᱱᱟ ᱫᱚ ᱨᱟᱱᱤᱵᱟᱸᱫᱷ, ᱡᱮᱞᱟ ᱵᱟᱸᱠᱩᱲᱟ᱾